ᱴᱨᱮᱰᱤᱥᱚᱱ ᱠᱷᱨᱤᱥᱴᱟᱱ ᱠᱚ, ᱜᱩᱨᱩᱡᱤ ᱠᱚ ᱡᱚᱛᱚ ᱠᱷᱚᱱ ᱯᱟᱹᱦᱤᱞ ᱛᱮ ᱯᱨᱚᱛᱷᱚᱢ ᱟᱜᱽᱜᱟ ᱟᱠᱚ ᱠᱚ ᱨᱟᱹᱯᱩᱫᱟ᱾ ᱩᱱᱠᱩ ᱜᱩᱨᱩᱡᱤ ᱠᱚ ᱟᱠᱚᱣᱟᱜ ᱚᱲᱟᱜ ᱨᱮ ᱡᱤᱥᱩᱣᱟᱜ ᱧᱩᱛᱩᱢ ᱛᱮ ᱯᱷᱳᱴᱳ ᱛᱟᱦᱮᱱᱟ, ᱠᱨᱩᱥ ᱥᱮ ᱠᱚ ᱡᱤᱥᱩ ᱱᱚᱝᱠᱟ ᱠᱚ, ᱚᱱᱟ ᱚᱱᱠᱟ ᱞᱮᱠᱟᱱᱟᱜ ᱢᱩᱨᱛᱤ ᱛᱟᱦᱮᱱᱟ᱾ ᱢᱮᱱᱠᱷᱟᱱ ᱵᱟᱭᱵᱮᱞ ᱨᱮ ᱢᱮᱱ ᱟᱠᱟᱱᱟ, ᱵᱟᱠᱠᱚ ᱨᱮ ᱢᱮᱱ ᱟᱠᱟᱱᱟ, ᱡᱟᱛᱨᱟ ᱯᱩᱥᱛᱚᱠ 20 ᱚᱫᱷᱭᱟᱭ ᱨᱮ, ᱡᱮ ᱥᱮᱨᱢᱟ ᱨᱮ ᱟᱨ ᱚᱛ ᱨᱮ ᱚᱠᱟ ᱨᱮᱱ ᱜᱮ ᱠᱳᱱᱳ ᱢᱩᱨᱛᱤ ᱟᱞᱚᱢ ᱵᱮᱱᱟᱣ ᱠᱚᱣᱟ᱾ ᱦᱟᱞᱮᱞᱩᱭᱟ᱾ ᱥᱮᱨᱢᱟ ᱨᱮᱱ ᱦᱚᱸ ᱵᱟᱝ᱾ ᱪᱮᱫᱟᱜ ᱥᱮᱨᱢᱟ ᱨᱮᱱ ᱤᱥᱥᱚᱨ ᱟᱢ ᱫᱚ ᱵᱟᱢ ᱧᱮᱞ ᱟᱠᱟᱫᱮᱭᱟ, ᱩᱱᱤᱭᱟᱜ ᱪᱮᱦᱨᱟ ᱪᱮᱫ ᱞᱮᱠᱟᱱ ᱛᱟᱭᱟ, ᱩᱱᱤᱭᱟᱜ ᱨᱩᱯ ᱪᱮᱫ ᱞᱮᱠᱟᱱ ᱛᱟᱭᱟ? ᱢᱮᱱᱠᱷᱟᱱ ᱟᱵᱚᱣᱟᱜ ᱱᱩᱱᱟᱹᱜ ᱢᱟᱨᱟᱝ ᱥᱮᱬᱟ ᱢᱤᱴᱤᱝ ᱨᱮ ᱢᱤᱫᱴᱮᱱ ᱡᱟᱭᱜᱟ ᱨᱮᱦᱚᱸ ᱯᱮ ᱧᱮᱞ ᱮᱫᱟ ᱚᱱᱠᱟᱱᱟᱜ ᱡᱟᱦᱟᱱᱟᱜ ᱢᱮᱱᱟᱜᱼᱟ? ᱤᱧᱟᱹᱜ ᱚᱲᱟᱜ ᱡᱟᱦᱟᱸᱭ ᱯᱮ ᱥᱮᱱ ᱦᱤᱡᱩᱜ ᱠᱟᱱᱟ, ᱧᱮᱞ ᱟᱠᱟᱫᱟ ᱯᱮ? ᱦᱟᱞᱮᱞᱩᱭᱟ᱾ ᱪᱮᱫᱟᱜ ᱵᱟᱲᱟᱭ ᱯᱮ? ᱢᱤᱫᱴᱮᱱ ᱡᱤᱣᱤᱫ ᱦᱚᱲᱟᱜ ᱯᱷᱳᱴᱳ ᱫᱚᱨᱠᱟᱨ ᱵᱟᱹᱱᱩᱜᱼᱟ, ᱡᱤᱣᱤᱫ ᱦᱚᱲᱟᱜ ᱢᱟᱞᱟ ᱫᱚᱨᱠᱟᱨ ᱵᱟᱹᱱᱩᱜᱼᱟ᱾ ᱥᱴᱮᱪᱩ ᱚᱠᱚᱭᱟᱜ ᱫᱚᱨᱠᱟᱨᱚᱜᱼᱟ? ᱡᱟᱦᱟᱸᱭ ᱜᱚᱡ ᱟᱠᱟᱱᱟᱭ ᱩᱱᱤᱭᱟᱜ᱾ ᱢᱮᱱᱠᱷᱟᱱ ᱡᱤᱥᱩ ᱢᱟᱹᱥᱤ ᱫᱚ ᱜᱚᱡ ᱟᱠᱟᱱᱟᱭ ᱟᱨᱮ ᱡᱤᱣᱤᱫ ᱵᱮᱨᱮᱫ ᱟᱠᱟᱱᱟ᱾ ᱩᱱᱤ ᱫᱚ ᱡᱤᱣᱤᱫ ᱤᱥᱥᱚᱨ ᱠᱟᱱᱟᱭ, ᱚᱱᱟᱛᱮ ᱩᱱᱤᱭᱟᱜ ᱥᱴᱮᱪᱩ ᱫᱚᱨᱠᱟᱨ ᱵᱟᱹᱱᱩᱜᱼᱟ, ᱩᱱᱤᱭᱟᱜ ᱯᱷᱳᱴᱳ ᱫᱚᱨᱠᱟᱨ ᱵᱟᱹᱱᱩᱜᱼᱟ᱾ ᱩᱱᱤ ᱱᱚᱰᱮ ᱨᱟᱡᱟ᱾ ᱩᱱᱤᱭᱟᱜ ᱪᱮᱦᱨᱟ ᱚᱠᱚᱭ ᱠᱟᱱᱟ, ᱩᱱᱤ ᱨᱮᱱ ᱯᱨᱚᱛᱤᱢᱩᱨᱛᱤ ᱚᱠᱚᱭ ᱠᱟᱱᱟ ᱠᱚ ᱵᱟᱲᱟᱭ ᱯᱮ? ᱩᱱᱤ ᱨᱮᱱ ᱯᱨᱚᱛᱤᱢᱩᱨᱛᱤ ᱫᱚ ᱟᱡ ᱨᱮᱱ ᱵᱤᱥᱣᱟᱥᱤ ᱜᱮ ᱟᱡ ᱨᱮᱱ ᱯᱨᱚᱛᱤᱢᱩᱨᱛᱤ ᱠᱟᱱᱟ ᱠᱚ᱾ ᱟᱢ ᱜᱮ ᱠᱟᱱᱟᱢ ᱡᱤᱥᱩ ᱨᱮᱱ ᱯᱨᱚᱛᱤᱢᱩᱨᱛᱤ᱾